ᱵᱚᱭᱦᱟ ᱢᱤᱥᱨᱟ ᱠᱚ, ᱥᱟᱫᱷᱟᱨᱚᱱ ᱚᱠᱛᱮ ᱨᱮᱭᱟᱜ ᱱᱚᱣᱟ ᱫᱚ 20 ᱦᱟᱯᱛᱟ ᱠᱟᱱᱟ᱾ ᱛᱮᱦᱮᱧᱟᱜ ᱵᱷᱟᱹᱜᱤ ᱥᱚᱢᱵᱟᱫ ᱨᱮᱫᱚ ᱠᱟᱱᱟ ᱟᱛᱳ ᱨᱮᱱ ᱢᱤᱫᱴᱮᱱ ᱟᱭᱳ ᱦᱚᱲᱮ ᱦᱤᱡᱩᱜ ᱠᱟᱱᱟ ᱟᱨᱮ ᱢᱮᱱ ᱮᱫᱟ, "ᱫᱟᱣᱩᱫ ᱨᱮᱱ ᱦᱚᱯᱚᱱ ᱡᱤᱥᱩ᱾" ᱢᱮᱱᱠᱷᱟᱱ ᱡᱤᱥᱩ ᱫᱚ ᱩᱱᱤᱭᱟᱜ ᱠᱟᱛᱷᱟ ᱵᱟᱭ ᱟᱛᱮᱱ ᱞᱮᱫᱟ᱾ ᱟᱨ ᱱᱚᱝᱠᱟᱛᱮ ᱩᱱᱤ ᱫᱚ ᱱᱚᱣᱟ ᱠᱚ ᱟᱨᱚᱡᱽ ᱡᱤᱥᱩ ᱴᱷᱮᱡ ᱮ ᱫᱚᱦᱚ ᱤᱫᱤᱭᱮᱫᱟ᱾ ᱟᱫᱚ ᱱᱚᱣᱟ ᱧᱮᱞ ᱠᱟᱛᱮ ᱡᱤᱥᱩ ᱨᱮᱱ ᱪᱮᱞᱟ ᱠᱚᱫᱚ ᱮᱠᱟᱞ ᱠᱚ ᱟᱹᱲᱤᱥᱮᱱᱟ᱾ ᱟᱫᱚ ᱡᱤᱥᱩ ᱠᱚ ᱢᱮᱛᱟᱭ ᱠᱟᱱᱟ, "ᱢᱟ, ᱚᱠᱟᱴᱟᱜ ᱮ ᱵᱤᱱᱛᱤ ᱠᱟᱱᱟ, ᱚᱱᱟ ᱵᱤᱱᱛᱤ ᱟᱸᱡᱚᱢ ᱠᱟᱛᱟᱭ ᱢᱮ᱾" ᱡᱤᱥᱩ ᱫᱚ ᱟᱡᱨᱮᱱ ᱪᱮᱞᱟ ᱠᱚᱭ ᱢᱮᱛᱟᱫ ᱠᱚᱣᱟ, "ᱤᱧ ᱫᱚᱧ ᱦᱮᱡ ᱟᱠᱟᱱᱟ ᱮᱠᱮᱱ ᱤᱥᱨᱟᱭᱮᱞ ᱦᱚᱯᱚᱱ ᱠᱚ ᱞᱟᱹᱜᱤᱫ᱾" ᱟᱨ ᱚᱱᱟ ᱤᱭᱟᱹᱛᱮ ᱡᱤᱥᱩ ᱫᱚ ᱩᱱᱤ ᱟᱭᱳ ᱦᱚᱲ ᱪᱮᱫ ᱦᱚᱸ ᱵᱟᱭ ᱜᱚᱲᱚ ᱟᱫᱮᱭᱟ᱾ ᱢᱮᱱᱠᱷᱟᱱ ᱱᱩᱭ ᱟᱭᱳ ᱦᱚᱲ ᱫᱚ ᱡᱤᱥᱩᱣᱟᱜ ᱥᱟᱢᱟᱝ ᱨᱮ ᱦᱮᱡ ᱠᱟᱛᱮ ᱵᱚᱞᱮ ᱢᱮᱱ ᱤᱫᱤᱭᱮᱫᱟ, "ᱮ ᱯᱨᱚᱵᱷᱩ, ᱫᱟᱭᱟᱣᱟᱹᱧ ᱢᱮ᱾" ᱟᱨ ᱩᱱ ᱥᱚᱢᱚᱭ ᱡᱤᱥᱩᱭ ᱢᱮᱱᱫᱟ ᱡᱮ, "ᱜᱤᱫᱽᱨᱟᱹ ᱠᱚᱣᱟᱜ ᱡᱚᱢᱟᱜ ᱫᱚ ᱥᱮᱛᱟ ᱫᱚ ᱪᱟᱜ ᱮᱢ ᱮᱢᱟ ᱠᱚᱣᱟ?" ᱟᱨ ᱩᱱ ᱡᱚᱠᱷᱮᱡ ᱱᱩᱭ ᱟᱭᱳ ᱦᱚᱲᱮ ᱢᱮᱱᱫᱟ, "ᱦᱮᱸ, ᱢᱟᱥᱴᱟᱨᱟᱜ ᱴᱮᱵᱤᱞ ᱠᱷᱚᱡ ᱡᱟᱦᱟᱸ ᱡᱚᱢ ᱨᱮᱱᱟᱜ ᱴᱩᱠᱨᱟᱹ ᱧᱩᱨᱩᱜᱼᱟ, ᱚᱱᱟ ᱫᱚ ᱥᱮᱛᱟ ᱦᱚᱸᱠᱚ ᱡᱚᱢᱟ᱾" ᱟᱫᱚ ᱱᱚᱝᱠᱟᱱᱟᱜ ᱠᱟᱛᱷᱟ ᱟᱸᱡᱚᱢ ᱠᱟᱛᱮ ᱡᱤᱥᱩ ᱫᱚᱭ ᱢᱮᱱᱫᱟ, "ᱢᱟ, ᱟᱢᱟᱜ ᱚᱠᱟᱴᱟᱜ ᱢᱚᱛᱞᱚᱵ, ᱟᱢᱨᱮᱱ ᱠᱩᱲᱤ ᱵᱩᱜᱤᱜ ᱢᱟ᱾" ᱟᱨ ᱛᱩᱨᱟᱹᱛ ᱩᱱᱤ ᱨᱮᱱ ᱠᱩᱲᱤ ᱵᱩᱜᱤᱭᱮᱱᱟ᱾ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱱᱚᱣᱟ ᱵᱷᱟᱹᱜᱤ ᱥᱚᱢᱵᱟᱫ ᱠᱷᱚᱡ ᱪᱮᱫ ᱠᱟᱛᱷᱟ ᱟᱵᱚ ᱵᱚᱱ ᱥᱤᱠᱷᱟᱹᱣᱱᱟ ᱦᱤᱥᱟᱹᱵ ᱛᱮᱵᱚᱱ ᱦᱟᱛᱟᱣᱟ? ᱢᱤᱫᱴᱮᱡ ᱫᱚᱵᱚᱱ ᱧᱮᱞᱟ ᱡᱮ ᱱᱩᱭ ᱟᱭᱳ ᱦᱚᱲᱟᱜ ᱠᱚᱥᱴᱚ, ᱟᱡᱨᱮᱱ ᱩᱱᱤ ᱟᱭᱳ ᱦᱚᱲ ᱠᱚᱥᱴᱚ ᱨᱮ ᱢᱮᱱᱟᱭᱟ᱾ ᱟᱨ ᱢᱤᱫ ᱥᱮᱫ ᱫᱚᱵᱚᱱ ᱧᱮᱞᱟ ᱡᱤᱥᱩ ᱩᱛᱛᱚᱨ ᱵᱟᱭ ᱮᱢᱚᱜ ᱠᱟᱱᱟ, ᱵᱟᱭ ᱜᱚᱲᱚᱜ ᱠᱟᱱᱟ᱾ ᱟᱫᱚ ᱚᱠᱟ ᱡᱚᱠᱷᱮᱡ ᱟᱵᱚ ᱵᱚᱱ ᱧᱮᱞᱟ ᱟᱵᱚᱣᱟᱜ ᱜᱷᱟᱨᱚᱸᱡᱽ ᱨᱮᱦᱚᱸ ᱟᱢᱮᱢ ᱵᱤᱱᱛᱤᱭᱮᱫᱟ, ᱟᱢᱮᱢ ᱠᱷᱚᱡᱚᱜ ᱠᱟᱱᱟ, ᱤᱥᱥᱚᱨ ᱪᱮᱫ ᱦᱚᱸ ᱵᱟᱭ ᱢᱮᱱᱫᱟ᱾ ᱟᱨ ᱡᱤᱥᱩ ᱟᱨᱦᱚᱸ ᱢᱮᱱᱫᱟᱭ ᱡᱮ ᱜᱤᱫᱽᱨᱟᱹ ᱠᱚᱣᱟᱜ ᱡᱚᱢᱟᱜ ᱫᱚ ᱥᱮᱛᱟ ᱫᱚ ᱪᱟᱜ ᱮᱢ ᱮᱢᱟ ᱠᱚᱣᱟ? ᱛᱚᱵᱮ ᱱᱚᱣᱟ ᱫᱚ ᱟᱹᱰᱤ ᱛᱩᱞᱚᱱᱟᱭ ᱫᱮᱭᱟ, ᱥᱮᱛᱟ ᱥᱚᱸᱜᱮ ᱮ ᱡᱚᱠᱷᱟᱭ ᱫᱮᱭᱟ᱾ ᱟᱫᱚ ᱩᱱᱤ ᱟᱭᱳ ᱦᱚᱲ ᱯᱟᱹᱛᱭᱟᱹᱣ ᱠᱟᱡᱟᱠ ᱢᱮᱱᱟᱜ ᱛᱟᱭᱟ, ᱢᱮᱱᱫᱟᱭ, ᱦᱮᱸ, ᱢᱟᱹᱞᱤᱠᱟᱜ ᱴᱮᱵᱤᱞ ᱠᱷᱚᱡ, ᱢᱟᱹᱞᱤᱠᱟᱜ ᱠᱩᱨᱥᱤ ᱠᱷᱚᱡ ᱡᱟᱦᱟᱸ ᱡᱚᱢ ᱧᱩᱨᱩᱜ, ᱚᱱᱟ ᱫᱚ ᱥᱮᱛᱟ ᱦᱚᱸᱠᱚ ᱡᱚᱢᱟ᱾ ᱛᱚᱵᱮ ᱩᱱᱤ ᱢᱟᱱᱟᱣ ᱦᱟᱛᱟᱣ ᱫᱟ ᱟᱫᱚ ᱟᱵᱚ ᱚᱠᱟ ᱡᱚᱠᱷᱮᱡ ᱟᱵᱚ ᱵᱚᱱ ᱚᱯᱚᱢᱟᱱᱚᱜᱼᱟ, ᱥᱮ ᱟᱢ ᱫᱚᱢ ᱵᱚᱞᱮᱢ ᱵᱮᱢᱟᱱᱚᱛᱤᱱᱟ, ᱟᱫᱚ ᱵᱟᱢ ᱥᱚᱡᱽᱡᱚ ᱫᱟᱲᱮᱭᱟᱜ ᱠᱟᱱᱟ᱾ ᱢᱮᱱᱠᱷᱟᱱ ᱱᱚᱰᱮ ᱵᱚᱱ ᱧᱮᱞ ᱮᱫᱟ ᱡᱮ ᱟᱢ ᱨᱩᱣᱟᱹᱜ ᱠᱟᱱᱟᱢ, ᱠᱚᱥᱴᱚ ᱨᱮ ᱢᱮᱱᱟᱢᱟ, ᱟᱨ ᱠᱚ ᱚᱯᱚᱢᱟᱱᱮᱫ ᱢᱮᱭᱟ, ᱵᱮᱢᱟᱱᱚᱛᱮᱫ ᱢᱮᱭᱟ, ᱚᱱᱟᱢ ᱥᱚᱡᱽᱡᱚᱭᱮᱫᱟ ᱥᱮ ᱵᱟᱝ? ᱛᱚᱵᱮ ᱛᱮᱦᱮᱧᱟᱜ ᱵᱷᱟᱹᱜᱤ ᱥᱚᱢᱵᱟᱫ ᱨᱮᱵᱚᱱ ᱧᱮᱞ ᱮᱫᱟ, ᱢᱩᱪᱟᱹᱫ ᱨᱮ ᱡᱤᱥᱩᱭ ᱢᱮᱱᱫᱟ ᱡᱮ ᱟᱢᱟᱜ ᱯᱟᱹᱛᱭᱟᱹᱣ ᱫᱚ ᱟᱹᱰᱤ ᱠᱷᱟᱹᱱᱫᱽᱨᱤᱧ ᱜᱮᱛᱟᱢᱟ, ᱟᱢᱟᱜ ᱯᱟᱹᱛᱭᱟᱹᱣ ᱫᱚ ᱟᱹᱰᱤ ᱠᱮᱴᱮᱡ ᱜᱮᱛᱟᱢᱟ᱾ ᱟᱨ ᱚᱱᱟ ᱤᱭᱟᱹᱛᱮ ᱡᱤᱥᱩᱭ ᱱᱟᱯᱟᱭ ᱠᱮᱫᱮᱭᱟ ᱩᱱᱤ ᱨᱮᱱ ᱠᱩᱲᱤ᱾ ᱟᱫᱚ ᱱᱚᱝᱠᱟᱛᱮ ᱟᱵᱚ ᱵᱚᱱ ᱧᱮᱞᱟ, ᱟᱵᱚᱣᱟᱜ ᱡᱤᱝᱜᱤ ᱨᱮ ᱟᱵᱚ ᱚᱠᱟ ᱡᱚᱠᱷᱮᱡ ᱵᱚᱱ ᱠᱚᱭ ᱫᱟ, ᱵᱤᱱᱛᱤᱭ ᱫᱟ, ᱤᱥᱚᱨ ᱵᱟᱵᱟ ᱵᱟᱭ ᱮᱢᱚᱜ ᱠᱟᱱᱟ, ᱟᱨ ᱥᱮ ᱚᱱᱠᱟ ᱵᱟᱝ ᱦᱩᱭᱩᱜ ᱠᱟᱱᱟ, ᱟᱨ ᱟᱵᱚᱣᱟᱜ ᱢᱚᱱ ᱨᱟᱹᱯᱩᱫᱚᱜ ᱠᱟᱱᱟ, ᱢᱮᱱᱠᱷᱟᱱ ᱟᱵᱚ ᱵᱚᱱ ᱧᱮᱞ ᱫᱟ ᱵᱚᱞᱮ ᱵᱤᱱᱛᱤ ᱫᱚ ᱟᱞᱚᱢ ᱠᱚᱢᱟ, ᱵᱤᱱᱛᱤ ᱫᱚ ᱟᱞᱚᱢ ᱦᱤᱲᱤᱧᱟ᱾ ᱡᱮᱢᱚᱱ ᱵᱤᱱᱛᱤ ᱵᱷᱮᱫ ᱨᱮᱵᱚᱱ ᱛᱟᱦᱮᱱ, ᱤᱥᱚᱨ ᱵᱟᱵᱟ ᱛᱤᱦᱤᱧ, ᱜᱟᱯᱟ ᱵᱟᱠᱷᱟᱱ ᱢᱮᱭᱟᱝ ᱟᱵᱚᱣᱟᱜ ᱵᱤᱱᱛᱤ ᱟᱸᱡᱚᱢ ᱛᱟᱵᱚᱱᱟ᱾